ᱯᱚᱱᱰᱤᱛ ᱨᱚᱜᱷᱩᱱᱟᱛᱷ ᱢᱩᱨᱢᱩᱣᱟᱜ ᱪᱮᱭᱟᱨ ᱞᱟᱹᱜᱤᱫ ᱛᱮ ᱡᱟᱦᱟᱸ ᱯᱷᱟᱱᱰ ᱠᱨᱤᱭᱮᱴᱚᱜᱼᱟ, ᱚᱱᱟ ᱫᱚ 500 ᱠᱨᱳᱨ ᱛᱮ ᱢᱤᱫᱴᱤᱡ ᱟᱹᱵᱤᱱ ᱪᱮᱭᱟᱨ ᱵᱤᱱ ᱵᱟᱹᱭᱥᱟᱹᱣ ᱫᱟᱲᱮᱭᱟᱜᱼᱟ᱾ ᱟᱨ ᱚᱱᱟ ᱫᱚ ᱚᱞᱨᱮᱰᱤ 98% ᱥᱟᱠᱥᱮᱥ ᱟᱠᱟᱱᱟ᱾ ᱟᱵᱚ ᱞᱟᱹᱜᱤᱫ ᱛᱮ ᱚᱱᱟ ᱵᱤᱱ ᱞᱟᱹᱭ ᱥᱚᱫᱚᱨ ᱟᱵᱚᱱᱟ, ᱟᱵᱚᱨᱮᱱ ᱦᱚᱲ ᱠᱚ ᱵᱟᱝ ᱠᱚ ᱵᱟᱲᱟᱭ ᱛᱤᱭᱳᱜ ᱫᱟᱲᱮᱭᱟᱜ ᱠᱟᱱᱟ᱾ ᱱᱤᱦᱟᱹᱛᱤ ᱞᱟᱹᱭ ᱜᱤᱧ, ᱟᱨ ᱯᱟᱞᱮᱱ ᱪᱚᱝ ᱱᱚᱣᱟ ᱞᱟᱹᱭ ᱨᱮ ᱯᱚᱞᱚᱢ ᱟᱠᱟᱱᱟ, ᱡᱟᱦᱟᱸ ᱟᱹᱵᱤᱱ ᱠᱩᱠᱞᱤ ᱨᱮᱦᱚᱸ ᱟᱹᱰᱤ ᱢᱟᱱᱮ 100 ᱥᱮᱨᱢᱟ ᱛᱟᱭᱱᱚᱢ ᱜᱮ ᱱᱟᱦᱟᱜ ᱟᱵᱚ ᱵᱚᱱ ᱧᱟᱯᱟᱢ ᱠᱟᱱᱟ᱾ ᱟᱹᱰᱤᱜᱟᱱ ᱠᱟᱛᱷᱟ ᱡᱟᱦᱟᱸ ᱵᱤᱱ ᱞᱟᱹᱭ ᱠᱮᱜᱼᱟ, ᱟᱹᱰᱤ ᱫᱟᱢᱟᱱ ᱠᱩᱠᱞᱤ ᱵᱷᱤᱛᱨᱤ ᱨᱮ ᱢᱤᱫᱴᱤᱡ ᱡᱤᱱᱤᱥ ᱜᱤᱧ ᱞᱟᱹᱭᱮᱜᱼᱟ, ᱡᱮ ᱜᱩᱨᱩ ᱜᱚᱢᱠᱮ ᱫᱚ ᱱᱩᱭ ᱫᱚ ᱯᱟᱞᱮᱱᱚᱜ ᱢᱟᱹᱱᱢᱤ ᱫᱚ ᱵᱟᱝ ᱠᱟᱱᱟᱭ, ᱱᱩᱭ ᱫᱚ ᱵᱚᱸᱜᱟ ᱜᱮ᱾ ᱱᱤᱛᱚᱜᱟᱜ ᱥᱚᱢᱚᱭ ᱨᱮ ᱜᱟᱬᱟ ᱠᱟᱹᱱᱟᱹᱧ, ᱡᱟᱦᱟᱸ ᱤᱧ ᱛᱮᱥᱟᱨ ᱜᱟᱬᱟ ᱵᱷᱤᱛᱨᱤ ᱨᱮ ᱤᱧ ᱧᱮᱞ ᱟᱹᱜᱩ ᱞᱮᱜᱼᱟᱹᱧ, ᱟᱡᱟᱜ ᱡᱤᱣᱤᱫ ᱡᱤᱵᱚᱱ ᱨᱮ ᱤᱧ 13 ᱥᱮᱨᱢᱟᱧ ᱠᱷᱟᱸᱰᱟᱣ ᱟᱠᱟᱫᱼᱟ᱾ ᱟᱹᱠᱤᱱ ᱥᱟᱶ ᱛᱟᱦᱮᱸ ᱠᱟᱛᱮᱫ ᱜᱮ ᱠᱟᱹᱴᱩᱵ ᱨᱮ ᱥᱟᱵ ᱪᱟᱪᱚ ᱨᱟᱠᱟᱵ ᱠᱟᱛᱮᱫ ᱤᱧ ᱦᱟᱨᱟ ᱨᱟᱠᱟᱵ ᱟᱹᱜᱩ ᱞᱮᱱᱟ᱾ ᱡᱟᱱᱟᱢ ᱟᱭᱳ ᱵᱟᱵᱟ ᱠᱷᱚᱱ ᱪᱷᱩᱰᱟᱹᱨ ᱠᱟᱛᱮᱫ ᱟᱹᱠᱤᱱ ᱜᱮ ᱞᱟᱞᱚᱱ ᱯᱟᱞᱚᱱ ᱦᱟᱨᱟ, ᱢᱟᱱᱮ ᱜᱮᱭᱟᱱ ᱟᱨᱡᱟᱣ ᱞᱟᱹᱜᱤᱫ ᱠᱤᱱ ᱫᱤᱥᱟᱹᱧ ᱠᱟᱱ ᱛᱟᱦᱮᱸᱫ᱾ ᱩᱱ ᱚᱠᱛᱚ ᱨᱮᱜᱤᱧ ᱴᱷᱤᱠᱟᱹᱭ ᱛᱟᱦᱮᱸᱫ ᱢᱤᱫᱴᱤᱡ ᱩᱭᱦᱟᱹᱨ ᱛᱟᱭ ᱢᱮᱱᱟᱜᱼᱟ, ᱡᱟᱦᱟᱸ ᱡᱮ ᱜᱩᱨᱩ ᱜᱚᱢᱠᱮᱭᱟᱜ᱾ ᱚᱱᱟ ᱟᱡᱤᱡ ᱛᱮᱥᱟᱨ ᱯᱤᱲᱦᱤ ᱟᱡᱤᱡ ᱧᱩᱛᱩᱢ ᱜᱮ ᱤᱧ ᱚᱱᱟ ᱦᱚᱨᱤᱧ ᱥᱟᱵ ᱥᱟᱢᱴᱟᱣ ᱢᱟ ᱢᱮᱱᱛᱮ ᱚᱱᱟ ᱵᱟᱹᱭ ᱵᱟᱹᱭᱛᱮ ᱚᱠᱛᱚ ᱡᱟᱹᱱᱤᱡ ᱤᱧ ᱦᱚᱸ ᱵᱟᱲᱟᱭ ᱦᱚᱪᱚ ᱠᱤᱫᱤᱧᱟ᱾ ᱟᱫᱚ ᱱᱚᱣᱟ ᱡᱟᱦᱟᱸ ᱡᱤᱱᱤᱥ ᱟᱡ ᱮ ᱟᱛᱨᱮ ᱞᱮᱫ, ᱚᱱᱟ ᱟᱛᱨᱮ ᱠᱟᱹᱢᱤ ᱫᱚ ᱦᱩᱭᱩᱜ ᱠᱟᱱ ᱛᱟᱦᱮᱸᱫ, ᱡᱟᱦᱟᱸ ᱚᱞᱮ ᱚᱰᱚᱠ ᱠᱮᱜᱼᱟᱭ, ᱚᱱᱟ ᱯᱟᱥᱱᱟᱣ ᱨᱮ ᱟᱨ ᱵᱟᱝ ᱥᱚᱨᱠᱟᱨ ᱨᱮ ᱵᱟᱡᱟᱣ, ᱥᱟᱵ ᱢᱟᱭ, ᱚᱱᱟ ᱞᱟᱹᱜᱤᱫ ᱛᱮ ᱢᱤᱫᱴᱤᱡ ᱛᱮᱛᱟᱝ ᱛᱟᱦᱮᱸᱭᱟ᱾ ᱫᱚᱥᱟᱨ ᱦᱩᱭᱩᱜ ᱠᱟᱱᱟ, ᱱᱚᱰᱮ ᱡᱩᱫᱤ ᱯᱟᱥᱱᱟᱣ ᱮᱱᱟ, ᱢᱚᱭᱩᱨᱵᱷᱚᱸᱡᱽ ᱥᱴᱮᱴ ᱛᱟᱦᱮᱸ ᱠᱟᱱ ᱚᱠᱛᱚ ᱨᱮ ᱟᱡ ᱡᱮ ᱵᱟᱨᱤᱯᱚᱫᱟ ᱥᱟᱭᱮᱱᱥ ᱮᱠᱡᱤᱵᱤᱥᱚᱱ ᱨᱮ ᱱᱚᱣᱟ ᱚᱞ ᱪᱤᱠᱤ 1925 ᱨᱮ ᱟᱡ ᱮ ᱥᱚᱫᱚᱨ ᱞᱮᱫᱟᱭ᱾ ᱟᱨ ᱱᱚᱰᱮ ᱢᱮᱱᱟᱞᱤᱧ ᱱᱚᱣᱟ ᱢᱚᱦᱟᱨᱟᱡᱟ ᱯᱨᱚᱛᱟᱯ ᱪᱚᱱᱫᱨᱚ ᱵᱷᱚᱸᱡᱽᱫᱮᱣ ᱚᱱᱟᱭ ᱵᱟᱲᱟᱭ ᱠᱮᱜᱼᱟᱭ, ᱨᱟᱹᱥᱠᱟᱹᱭᱮᱱᱟᱭ, ᱢᱮᱱ ᱠᱟᱫᱟᱭ, "ᱟᱯᱮᱭᱟᱜ ᱢᱤᱫᱴᱤᱡ ᱥᱚᱝᱜᱚᱴᱷᱚᱱ ᱚᱱᱠᱟ ᱵᱮᱱᱟᱣ ᱯᱮ, ᱡᱟᱦᱟᱸ ᱡᱮ ᱱᱚᱣᱟ ᱪᱤᱠᱤ, ᱱᱚᱣᱟ ᱯᱟᱹᱨᱥᱤ ᱟᱯᱮ ᱯᱮ ᱯᱟᱥᱱᱟᱣ ᱫᱟᱲᱮᱭᱟᱜᱼᱟ, ᱯᱟᱥᱱᱟᱣ ᱫᱟᱲᱮᱭᱟᱜᱼᱟ, ᱟᱯᱮᱭᱟᱜ ᱤᱡᱽᱡᱚᱛ ᱢᱚᱦᱚᱛᱮ ᱱᱚᱣᱟ ᱫᱷᱟᱹᱨᱛᱤ ᱛᱟᱞᱟᱨᱮ ᱵᱟᱧᱪᱟᱣ ᱛᱟᱦᱮᱱᱟ᱾" ᱟᱫᱚ ᱱᱚᱣᱟ ᱨᱮ ᱟᱹᱞᱤᱧ ᱞᱤᱧ ᱧᱮᱞ ᱠᱮᱜᱼᱟ, ᱱᱤᱛᱚᱜᱟᱜ ᱥᱚᱢᱚᱭ ᱨᱮ ᱯᱤᱲᱦᱤ ᱠᱮ ᱯᱤᱲᱦᱤ ᱟᱵᱚᱧ ᱥᱴᱟᱰᱤ ᱠᱮᱫᱟ, ᱟᱨ ᱜᱩᱨᱩ ᱜᱚᱢᱠᱮ ᱥᱟᱶ ᱦᱚᱸ ᱟᱹᱞᱤᱧ ᱛᱟᱦᱮᱸ ᱵᱤᱫᱟᱹᱞ ᱨᱮᱦᱚᱸ ᱞᱤᱧ ᱠᱩᱞᱤ ᱠᱩᱯᱞᱤ ᱞᱮᱱ ᱜᱮᱭᱟ᱾ ᱱᱚᱣᱟ ᱦᱚᱸᱞᱤᱧ ᱠᱩᱞᱤ ᱞᱮᱫᱮᱭᱟ, "ᱵᱟᱵᱟ, ᱦᱟᱲᱟᱢ ᱵᱟᱵᱟ, ᱱᱚᱝᱠᱟ ᱡᱮ ᱟᱹᱵᱤᱱ ᱚᱞ ᱵᱤᱱ ᱚᱰᱚᱠ ᱠᱮᱜᱼᱟ, ᱱᱤᱡᱮ ᱜᱚᱨᱚᱵᱽ ᱵᱤᱱ ᱟᱹᱭᱠᱟᱹᱣ ᱠᱮᱜᱼᱟ, ᱟᱹᱭᱠᱟᱹᱣᱮᱜᱼᱟ ᱥᱮ ᱵᱤᱱ ᱵᱟᱝᱟ? ᱟᱨ ᱱᱚᱣᱟ ᱢᱟ ᱵᱟᱝ ᱨᱟᱠᱟᱵ ᱠᱟᱱᱟ, ᱵᱟᱝ ᱦᱟᱨᱟᱜ ᱠᱟᱱᱟ", ᱚᱱᱟ ᱦᱚᱸᱞᱤᱧ ᱠᱩᱞᱤ ᱞᱮᱫᱮᱭᱟ᱾ ᱩᱱ ᱥᱚᱢᱚᱭ ᱨᱮ ᱢᱮᱱ ᱠᱮᱜᱼᱟ ᱵᱟᱹᱵᱩ, ᱢᱟᱨᱟᱝ ᱵᱟᱹᱵᱩ, ᱡᱮ ᱱᱤᱛᱚᱜᱟᱜ ᱥᱚᱢᱚᱭ ᱨᱮ ᱱᱚᱝᱠᱟ ᱜᱮ ᱵᱩᱥᱩᱵ ᱞᱮᱠᱟ ᱦᱩ ᱡᱩᱞᱩᱜᱼᱟ, ᱟᱨᱦᱚᱸ ᱦᱟᱹᱥᱩᱲᱚᱜᱼᱟ᱾ ᱚᱱᱟ ᱢᱟᱱᱮ ᱡᱮᱱᱟᱨᱮᱥᱚᱱ ᱴᱩ ᱡᱮᱱᱟᱨᱮᱥᱚᱱ ᱡᱟᱦᱟᱸ ᱟᱵᱚ ᱦᱚᱯᱚᱱ ᱵᱤᱫᱟᱹᱞ ᱦᱚᱯᱚᱱ ᱨᱮ ᱚᱱᱟ ᱱᱟᱥᱮᱱᱟᱜ ᱜᱮᱯ ᱛᱟᱦᱮᱱ ᱠᱟᱱᱟ, ᱟᱵᱚ ᱴᱨᱟᱱᱥᱯᱟᱨᱮᱥᱚᱱ ᱵᱟᱝ ᱦᱩᱭᱩᱜ ᱠᱟᱱ ᱠᱷᱟᱹᱛᱤᱨ ᱛᱮ ᱟᱵᱚᱣᱟᱜ ᱟᱬᱜᱚ ᱨᱟᱠᱟᱵ ᱛᱟᱦᱮᱱ ᱠᱟᱱᱟ᱾ ᱟᱨ ᱚᱱᱠᱟ ᱜᱮ ᱤᱧᱟᱹᱜ ᱥᱚᱢᱚᱭ ᱨᱮ ᱛᱤᱱ ᱡᱚᱦᱚᱜ ᱥᱮᱴᱮᱨ ᱮᱱᱟ ᱤᱧᱟᱹᱜ ᱯᱟᱹᱲᱤ, ᱤᱧ ᱵᱟᱵᱟ ᱨᱮᱦᱚᱸᱧ ᱠᱩᱞᱤ ᱠᱮᱫᱮᱭᱟ, ᱤᱧᱟᱹᱜ ᱯᱟᱹᱲᱤ ᱨᱮ ᱢᱮᱱ ᱠᱮᱜᱼᱟᱭ, ᱢᱟᱨᱟᱝ ᱵᱟᱹᱵᱩ, ᱵᱚᱦᱚᱜ ᱥᱟᱵ ᱠᱟᱛᱮᱫ ᱜᱮ ᱟᱞᱤᱝᱜᱟᱱ ᱠᱤᱫᱤᱧᱟ ᱟᱨ ᱢᱮᱱ ᱠᱮᱜᱼᱟ, "ᱢᱟᱨᱟᱝ ᱵᱟᱹᱵᱩᱣᱟᱜ ᱚᱠᱛᱚ ᱜᱮ ᱞᱟᱹᱭ ᱢᱮ᱾" ᱟᱨ ᱚᱱᱟ ᱡᱟᱦᱟᱸ ᱚᱠᱛᱚ ᱟᱡ ᱞᱟᱹᱭ ᱢᱮᱱ ᱠᱮᱜᱼᱟᱭ, ᱞᱟᱹᱭ ᱨᱚᱲ ᱠᱮᱫ ᱠᱷᱟᱱ ᱤᱧᱟᱹᱜ ᱦᱚᱲᱢᱚ ᱨᱮ ᱢᱤᱫᱴᱤᱡ ᱥᱤᱨᱥᱤᱨᱮ ᱡᱟᱜᱟᱣ ᱮᱱᱟ᱾ ᱵᱟᱹᱧ ᱴᱷᱤᱠᱟᱹ ᱡᱚᱝ ᱠᱟᱱᱟ ᱪᱮᱫᱟᱜ ᱱᱚᱣᱟ ᱫᱚ ᱦᱩᱭ ᱨᱮ ᱦᱩᱭ ᱫᱟᱲᱮᱭᱟᱜᱼᱟ᱾ ᱫᱮᱵᱽᱜᱩᱱ ᱠᱚ ᱤᱧ ᱴᱷᱮᱱ ᱚᱱᱟ ᱦᱚᱲᱢᱚ ᱨᱮᱠᱚ ᱡᱟᱜ ᱮᱱ ᱥᱮ ᱵᱟᱝ ᱜᱩᱨᱩᱣᱟᱜ ᱛᱷᱩᱢ ᱛᱟᱦᱮᱸᱱ, ᱱᱚᱣᱟ ᱡᱤᱱᱤᱥ ᱨᱮ ᱤᱧ ᱟᱹᱰᱤ ᱫᱤᱱᱤᱧ ᱠᱷᱚᱸᱫᱽᱨᱚᱱ ᱟᱠᱟᱫᱼᱟ᱾ ᱤᱧ ᱞᱟᱹᱭᱟᱹᱧ ᱤᱧᱟᱹᱜ ᱪᱟᱭᱤᱞᱰᱦᱩᱰ ᱨᱮᱱᱟᱜ ᱠᱟᱛᱷᱟ ᱱᱟᱥᱮ ᱪᱷᱚᱲᱮ᱾ ᱤᱝᱞᱤᱥ ᱛᱤᱧ ᱢᱮᱱᱮᱫᱼᱟ, 1979 ᱨᱮ ᱜᱩᱨᱩ ᱜᱚᱢᱠᱮ ᱴᱟᱴᱟ ᱠᱮᱨᱮᱱᱰᱤ ᱥᱟᱨᱡᱚᱢ ᱴᱚᱞᱟ ᱨᱮ ᱛᱟᱦᱮᱸ ᱠᱟᱱ ᱥᱚᱢᱚᱭ ᱨᱮ ᱟᱡ ᱞᱤᱯᱷᱞᱮᱴ ᱮ ᱪᱷᱟᱯᱟ ᱞᱮᱫᱼᱟ, ᱢᱤᱫ ᱯᱟᱦᱴᱟ ᱫᱚ ᱩᱥᱟᱹᱨᱟ ᱚᱞ, ᱢᱤᱫ ᱯᱟᱦᱴᱟ ᱫᱚ ᱪᱷᱟᱯᱟ ᱚᱞ᱾ ᱚᱱᱟ ᱪᱷᱟᱯᱟ ᱚᱞ ᱢᱤᱴᱤᱝ ᱛᱟᱞᱟ ᱨᱮᱜᱮ ᱚᱱᱟ ᱨᱚᱲ ᱦᱚᱸᱭ ᱨᱟᱠᱟᱵ ᱛᱟᱦᱮᱸᱫ ᱡᱮ ᱱᱚᱣᱟ ᱜᱮ ᱟᱯᱮ ᱦᱟᱛᱟᱣ ᱯᱮ, 1 ᱯᱩᱭᱥᱟᱹ, 2 ᱯᱩᱭᱥᱟᱹ, 5 ᱯᱩᱭᱥᱟᱹ ᱠᱟᱛᱮ ᱚᱱᱟ ᱟᱹᱠᱷᱨᱤᱧ ᱠᱟᱛᱮ ᱵᱩᱦᱤ ᱦᱚᱸ ᱪᱷᱟᱯᱟ ᱞᱟᱹᱜᱤᱫ ᱚᱱᱮ ᱟᱡ ᱦᱚᱸ ᱟᱡᱨᱮᱱ ᱦᱚᱯᱚᱱᱮ ᱠᱩᱨᱩᱢᱩᱴᱩ ᱞᱟᱹᱜᱤᱫ ᱮ ᱨᱚᱲ ᱨᱟᱠᱟᱵ ᱞᱮᱫᱼᱟ᱾ ᱟᱨ ᱤᱧᱟᱹᱜ ᱵᱮᱲᱟ ᱛᱤᱱ ᱡᱚᱦᱚᱜ ᱥᱮᱴᱮᱨ ᱮᱱᱟ, ᱠᱤᱪᱷᱩᱧ ᱜᱮᱭᱟᱱ ᱮᱱᱟ, ᱜᱩᱨᱩ ᱜᱚᱢᱠᱮ ᱛᱟᱹᱠᱤᱱ ᱫᱚᱠᱤᱱ ᱫᱟᱱᱟᱝ ᱠᱟᱱᱟ᱾ ᱚᱱᱟ ᱟᱡ ᱵᱟᱵᱟ, ᱜᱩᱨᱩ ᱜᱚᱢᱠᱮ ᱢᱟᱨᱟᱝ ᱦᱚᱯᱚᱱ, ᱟᱹᱞᱤᱧᱤᱡ ᱵᱟᱵᱟ, ᱩᱱᱤ ᱴᱷᱮᱱ ᱢᱮᱱ ᱞᱮᱫᱼᱟ, "ᱢᱟᱨᱟᱝ ᱵᱟᱹᱵᱩ, ᱢᱤᱫ ᱫᱤᱱ ᱢᱟ ᱢᱤᱫ ᱫᱤᱱ ᱦᱤᱞᱳᱜ ᱟᱥᱮᱠᱟ ᱠᱚ ᱚᱱᱟ ᱠᱚ ᱡᱟᱦᱟᱸ ᱤᱧᱟᱹᱜ ᱠᱟᱹᱢᱤ ᱦᱚᱨᱟ ᱦᱚᱨ ᱰᱟᱦᱟᱨᱤᱧ ᱥᱚᱫᱚᱨ ᱞᱮᱫᱼᱟ, ᱚᱱᱟ ᱥᱟᱢᱴᱟᱣ ᱞᱟᱹᱜᱤᱫ ᱢᱤᱫ ᱫᱤᱱ ᱦᱤᱞᱳᱜ ᱴᱨᱟᱥᱴ ᱵᱮᱱᱟᱣ ᱦᱩᱭᱩᱜ ᱛᱟᱭᱟ᱾" ᱟᱫᱚ ᱴᱨᱟᱥᱴ ᱨᱮᱱᱟᱜ ᱨᱚᱲ ᱢᱟᱭ ᱨᱚᱲ ᱦᱚᱴᱚ ᱠᱮᱫ ᱟᱭ, ᱮᱱᱠᱷᱟᱱ ᱵᱟᱵᱟ ᱛᱟᱠᱚᱣᱟᱜ ᱥᱚᱢᱚᱭ ᱨᱮ ᱵᱟᱝᱠᱚ ᱫᱟᱲᱮᱭᱟᱜᱼᱟ᱾ 1989 ᱨᱮ ᱤᱧ ᱟᱹᱞᱤᱧ ᱵᱟᱵᱟ ᱥᱚᱢᱚᱭ ᱨᱮ, ᱵᱟᱵᱟ ᱥᱟᱶ ᱫᱩᱲᱩᱵ ᱢᱤᱫ ᱨᱮ ᱟᱹᱞᱤᱧᱟᱜ ᱜᱚᱲᱚᱢ ᱵᱩᱰᱷᱤ ᱵᱮᱰ ᱨᱮᱥᱴ ᱛᱟᱦᱮᱸ ᱠᱟᱱᱟ ᱦᱚᱥᱯᱤᱴᱟᱞ ᱨᱮ, ᱚᱸᱰᱮ ᱜᱮ ᱨᱚᱲ ᱜᱟᱯᱟᱞᱢᱟᱨᱟᱣ ᱨᱮ ᱱᱚᱣᱟᱭ ᱢᱮᱱ ᱠᱮᱜᱼᱟ, "ᱢᱟᱨᱟᱝ ᱵᱟᱹᱵᱩ, ᱢᱤᱫ ᱫᱤᱱ ᱢᱟ ᱢᱤᱫ ᱫᱤᱱ ᱴᱨᱟᱥᱴ ᱫᱚ ᱱᱟᱦᱟᱜ ᱵᱮᱱᱟᱣ ᱦᱩᱭ ᱟᱵᱚᱱᱟ᱾" ᱟᱫᱚ ᱚᱱᱮ ᱡᱮ 10 ᱥᱟᱞ ᱦᱩᱭᱱᱟ, 1999 ᱜᱤᱫᱽᱨᱟᱹ ᱡᱟᱦᱟᱸ ᱟᱡ ᱮ ᱪᱮᱥᱴᱟ ᱞᱮᱫ ᱜᱮᱭᱟ, ᱵᱚᱭᱦᱟ ᱠᱚ ᱥᱟᱢᱴᱟᱣ ᱠᱮᱫᱟ, ᱵᱟᱝ ᱫᱟᱲᱮᱭᱟᱫᱼᱟ, ᱵᱟᱭ ᱫᱟᱲᱮᱭᱟᱫᱼᱟ, ᱡᱮ ᱚᱱᱟ ᱛᱟᱭᱱᱚᱢ ᱡᱚᱛᱚ ᱵᱟᱵᱟ ᱢᱤᱫ ᱫᱷᱟᱣ ᱛᱮᱠᱚ ᱵᱚᱸᱜᱟ ᱟᱠᱟᱱᱟ᱾ 1990 ᱨᱮᱱᱟᱜ ᱫᱚ ᱟᱞᱮ ᱚᱲᱟᱜ ᱨᱮᱱᱟᱜ ᱫᱚ ᱟᱹᱰᱤ ᱢᱟᱨᱟᱝ ᱫᱩᱨᱜᱷᱚᱴᱚᱱᱟ ᱦᱩᱭᱮᱱᱟ᱾ ᱟᱹᱞᱤᱧ ᱪᱟᱹᱠᱨᱤ ᱡᱤᱵᱚᱱ ᱠᱷᱚᱱ ᱟᱲᱟᱜ ᱜᱤᱰᱤ, ᱦᱟᱭᱟᱨ ᱠᱳᱣᱟᱞᱤᱯᱷᱤᱠᱮᱥᱚᱱ ᱠᱷᱚᱱ ᱟᱲᱟᱜ ᱜᱤᱰᱤ, ᱤᱧ ᱩᱭᱦᱟᱹᱨ ᱠᱮᱫᱟᱹᱧ ᱦᱟᱲᱟᱢ ᱵᱟᱵᱟᱣᱟᱜ ᱠᱟᱹᱢᱤ ᱦᱚᱨᱟ ᱪᱮᱫ ᱞᱮᱠᱟᱧ ᱥᱟᱢᱴᱟᱣᱟ, ᱵᱚᱭᱦᱟ ᱠᱚᱧ ᱥᱟᱢᱴᱟᱣ ᱠᱚᱣᱟ, ᱡᱟᱦᱟᱸ ᱜᱩᱨᱩ ᱜᱚᱢᱠᱮᱭᱟᱜ ᱫᱤᱥᱟᱹ ᱛᱟᱦᱮᱸ ᱠᱟᱱᱟ᱾ ᱟᱨ ᱱᱚᱣᱟ ᱟᱵᱚᱣᱟᱜ ᱩᱛᱱᱟᱹᱣ, ᱥᱟᱱᱛᱟᱲ ᱥᱟᱶᱛᱟ ᱩᱛᱱᱟᱹᱣ ᱨᱟᱠᱟᱵ ᱞᱟᱹᱜᱤᱫ ᱡᱟᱦᱟᱸ ᱢᱟᱫᱽᱫᱷᱚᱢ ᱟᱡᱨᱮᱱ ᱦᱚᱯᱚᱱᱮ ᱤᱫᱤᱭᱮᱫ ᱠᱚᱣᱟᱭ, ᱚᱱᱟ ᱫᱚ ᱯᱤᱲᱦᱤ ᱠᱮ ᱯᱤᱲᱦᱤ ᱟᱞᱮ ᱵᱷᱤᱛᱨᱤ ᱨᱮ ᱴᱨᱟᱱᱥᱯᱟᱨᱮᱥᱚᱱ ᱪᱟᱹᱞᱩ ᱤᱫᱤᱭᱮᱱᱟ᱾ ᱤᱧ ᱴᱷᱮᱱ ᱚᱱᱟ ᱜᱟᱹᱰᱭᱟᱹᱣ ᱮᱱᱛᱮ ᱤᱧ ᱢᱚᱱᱮ ᱠᱮᱜᱼᱟ, ᱵᱟᱝ, ᱤᱧ ᱜᱩᱨᱩ ᱨᱮᱱ ᱪᱮᱞᱟᱧ ᱥᱟᱢᱴᱟᱣ ᱠᱚᱣᱟ᱾ ᱛᱮᱦᱮᱧᱟᱜ ᱫᱤᱱ ᱨᱮ ᱡᱚᱛᱚ ᱜᱩᱨᱩ ᱨᱮᱱ ᱪᱮᱞᱟ ᱟᱨ ᱜᱩᱨᱩ ᱵᱷᱚᱠᱛᱚ ᱡᱚᱛᱚ ᱥᱟᱢᱴᱟᱣ ᱠᱟᱛᱮ ᱱᱚᱣᱟ ᱢᱤᱫᱴᱟᱝ ᱡᱟᱦᱟᱸ ᱟᱡ ᱮ ᱨᱚᱲ ᱞᱮᱫᱼᱟ ᱴᱨᱟᱥᱴ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱵᱚᱱ ᱵᱮᱨᱮᱫ ᱠᱮᱜᱼᱟ᱾ ᱱᱚᱣᱟ ᱨᱮ ᱟᱹᱞᱤᱧ ᱜᱮ ᱥᱮᱴᱞᱟᱨ ᱮᱱᱰ ᱚᱱᱮ ᱞᱤᱧ ᱢᱮᱱ ᱠᱮᱫ ᱜᱮ ᱪᱮᱭᱟᱨᱢᱮᱱ ᱠᱟᱱᱟᱞᱤᱧ᱾ ᱟᱨ ᱱᱤᱛᱚᱜᱟᱜ ᱥᱚᱢᱚᱭ ᱨᱮ ᱱᱚᱣᱟ ᱴᱨᱟᱥᱴ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ ᱮᱠᱡᱤᱠᱤᱭᱩᱴᱤᱵᱷ ᱵᱚᱰᱤ, ᱡᱚᱛᱚ ᱦᱟᱭᱟᱨ ᱠᱳᱣᱟᱞᱤᱯᱷᱟᱭᱤᱰ ᱠᱟᱱᱟᱭ᱾ ᱢᱤᱫᱴᱤᱡ ᱫᱚ IAS officer ᱢᱮᱱᱟᱭᱟ, ᱩᱱᱤ ᱫᱚ ᱮᱰᱵᱷᱟᱭᱡᱟᱨ ᱞᱮᱠᱟᱛᱮ, ᱡᱮᱱᱟᱨᱮᱞ ᱥᱮᱠᱨᱮᱴᱟᱨᱤ ᱛᱟᱦᱮᱸᱭᱮᱱᱟᱭ, ᱩᱱᱤ ᱫᱚ ᱠᱚᱱᱵᱷᱮᱱᱟᱨ ᱠᱟᱱ ᱛᱟᱦᱮᱱ, ᱯᱷᱚᱨᱢᱟᱨ ᱠᱚᱱᱵᱷᱮᱱᱟᱨ ᱥᱟᱱᱛᱟᱞᱤ ᱥᱟᱦᱤᱛᱭᱚ ᱮᱠᱟᱰᱮᱢᱤ ᱨᱤᱱᱤᱡ᱾ ᱩᱱᱤ ᱥᱟᱶ ᱥᱟᱶᱛᱮ ᱴᱨᱮᱡᱟᱨᱟᱨ ᱢᱮᱱᱟᱭᱟ, ᱩᱱᱤ ᱦᱚᱸ, ᱟᱨ ᱵᱟᱝ ᱚᱱᱠᱟᱜᱮ ᱟᱹᱰᱤᱜᱟᱱ ᱞᱚᱭᱟᱨ, ᱦᱟᱭᱟᱨ ᱟᱨ ᱯᱨᱚᱯᱷᱮᱥᱚᱨ ᱠᱚᱠᱚ ᱢᱮᱱᱟᱜ ᱟᱠᱟᱫ ᱠᱚᱣᱟ᱾ ᱛᱮᱦᱮᱧ ᱩᱱᱠᱩᱣᱟᱜ ᱫᱤᱥᱟᱹ ᱫᱤᱭᱮ ᱛᱮ ᱡᱮ ᱟᱨ ᱜᱩᱨᱩᱣᱟᱜ ᱡᱟᱦᱟᱸ ᱠᱟᱹᱢᱤ ᱦᱚᱨᱟ 100 ᱥᱮᱨᱢᱟ ᱢᱟᱲᱟᱝ ᱨᱮ ᱪᱮᱫ ᱞᱮᱠᱟᱛᱮ ᱧᱮᱞ ᱧᱟᱢᱚᱜᱼᱟ, ᱚᱱᱟ ᱤᱫᱤ ᱠᱟᱛᱮ ᱟᱞᱮ ᱰᱳᱨ ᱴᱩ ᱰᱳᱨ ᱪᱟᱞᱟᱣ ᱮᱱᱟᱞᱮ ᱯᱚᱞᱤᱴᱤᱠᱟᱞ ᱯᱟᱣᱟᱨ ᱨᱟᱭᱤᱡᱽ ᱞᱟᱹᱜᱤᱫ ᱛᱮ, ᱩᱱᱠᱩ ᱯᱷᱮᱫ ᱠᱚ ᱦᱟᱛᱟᱣ ᱢᱟ᱾ ᱢᱤᱱᱤᱥᱴᱟᱨ ᱚᱯᱷ ᱠᱟᱞᱪᱟᱨ ᱨᱮ ᱱᱚᱣᱟ ᱯᱚᱭᱮᱱᱴ ᱨᱟᱠᱟᱵ ᱮᱱᱟ᱾ ᱱᱚᱰᱮᱱᱤᱡ ᱡᱟᱦᱟᱸᱭ ᱪᱤᱯ ᱢᱤᱱᱤᱥᱴᱟᱨ, ᱚᱱᱟ ᱮᱜᱽᱨᱤ ᱠᱮᱜᱼᱟ ᱡᱮ ᱵᱟᱝ, ᱤᱧ ᱱᱤᱦᱟᱹᱛᱤ ᱪᱤᱯ ᱢᱤᱱᱤᱥᱴᱟᱨ ᱦᱤᱥᱟᱹᱵ ᱛᱮ ᱯᱨᱟᱭᱤᱢ ᱢᱤᱱᱤᱥᱴᱟᱨ ᱤᱧ ᱟᱹᱜᱩᱭᱟ, ᱤᱭᱟᱹ, ᱢᱚᱦᱟᱢᱚᱦᱤᱢ ᱨᱟᱥᱴᱨᱚᱯᱚᱛᱤ ᱤᱧ ᱟᱹᱜᱩᱭᱟ᱾ ᱚᱱᱟ ᱟᱡᱟᱜ ᱢᱤᱫᱴᱤᱡ ᱟᱞᱮ ᱦᱤᱥᱟᱹᱵ ᱛᱮ ᱢᱤᱫᱴᱤᱡ ᱠᱚᱱᱰᱤᱥᱚᱱ ᱦᱩᱭᱮᱱᱟ᱾ ᱟᱨ ᱚᱱᱟ ᱴᱟᱭᱤᱢ ᱴᱩ ᱴᱟᱭᱤᱢ ᱪᱮᱧᱡᱽ ᱮᱱᱟ᱾ ᱟᱵᱚ ᱥᱟᱱᱛᱟᱲ ᱵᱤᱨᱳᱫᱷᱤ ᱨᱮᱱ ᱦᱚᱲ ᱫᱚ ᱪᱮᱫ ᱦᱚᱸ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱡᱮᱱᱟᱨᱮᱞ ᱨᱮᱫᱚ ᱱᱚᱣᱟ ᱫᱚᱠᱚ ᱟᱹᱲᱤᱥᱟᱜᱼᱟ, ᱟᱹᱲᱤᱥ ᱟᱹᱯᱟᱹᱲᱤᱥ ᱛᱮᱜᱮ ᱤᱱᱴᱟᱨ ᱥᱴᱮᱴ ᱴᱨᱟᱥᱴᱤ 100 ᱥᱮᱨᱢᱟ ᱢᱟᱱᱟᱣ ᱞᱟᱹᱜᱤᱫ ᱛᱮ ᱥᱟᱯᱲᱟᱣ ᱮᱱᱟᱭ᱾ ᱟᱨ ᱪᱤᱯ ᱢᱤᱱᱤᱥᱴᱟᱨ ᱱᱚᱰᱮ ᱦᱮᱡ ᱮᱱᱛᱮ ᱱᱚᱣᱟ ᱚᱲᱟᱜ ᱨᱮ ᱟᱡ ᱱᱚᱣᱟ ᱡᱟᱦᱟᱸ ᱡᱮ ᱡᱟᱱᱟᱢ ᱵᱩᱠᱟᱹ ᱛᱚᱯᱟ ᱴᱷᱟᱶ ᱞᱮᱵᱮᱫ ᱠᱮᱜᱼᱟᱭ, ᱯᱷᱤᱛᱟᱹᱭ ᱜᱮᱫ ᱠᱮᱜᱼᱟᱭ᱾ ᱟᱨ ᱢᱤᱱᱤ ᱢᱤᱭᱩᱡᱤᱭᱟᱢ ᱛᱮᱦᱮᱧ ᱱᱚᱣᱟ ᱚᱲᱟᱜ ᱨᱮ ᱢᱟᱱᱮ ᱪᱤᱯ ᱢᱤᱱᱤᱥᱴᱟᱨ ᱥᱤᱨᱟᱹ ᱢᱚᱱᱛᱨᱤ ᱢᱟᱹᱱ ᱢᱳᱦᱚᱱ ᱪᱚᱨᱚᱬ ᱢᱟᱹᱡᱷᱤᱭᱟᱜ ᱦᱚᱛᱮᱛᱮ ᱱᱚᱣᱟ ᱡᱷᱤᱡ ᱥᱟᱹᱜᱩᱱ ᱮᱱᱟ᱾ ᱟᱨ ᱱᱚᱣᱟ ᱡᱷᱤᱡ ᱨᱮᱱᱟᱜ ᱢᱟᱦᱟ ᱢᱚᱛᱞᱚᱵ ᱫᱚ ᱱᱚᱣᱟ ᱠᱟᱱᱟ, ᱡᱟᱦᱟᱸ ᱡᱮ ᱟᱡ ᱮ ᱠᱚᱨᱟᱣ ᱞᱮᱫᱼᱟ, ᱡᱤᱵᱚᱱ ᱥᱟᱨᱟ ᱟᱡ ᱮ ᱠᱷᱟᱴᱟᱣ ᱞᱮᱱᱟ, ᱢᱟᱱᱮ ᱢᱤᱫ ᱫᱷᱟᱣ ᱠᱚ ᱴᱷᱤᱠᱟᱹᱭ ᱢᱟ ᱡᱮ ᱵᱟᱝᱟ ᱜᱩᱨᱩ ᱜᱷᱟᱨᱚᱸᱡᱽ ᱨᱮᱞᱮ ᱵᱚᱞᱚᱱ ᱠᱟᱱᱟ᱾ ᱢᱟᱲᱟᱝ ᱫᱚ ᱚᱱᱠᱟ ᱵᱟᱝ ᱧᱮᱞᱚᱜ ᱠᱟᱱ ᱛᱟᱦᱮᱸᱫ᱾ ᱟᱨ ᱛᱮᱦᱮᱧᱟᱜ ᱠᱷᱚᱱ ᱦᱟᱯᱮᱱ ᱫᱤᱱ ᱫᱚ ᱦᱚᱲ ᱥᱟᱢᱴᱟᱣ ᱟᱠᱚ ᱢᱮᱱᱛᱮ ᱞᱤᱧ ᱟᱥᱟᱜᱼᱟ᱾ ᱡᱟᱦᱟᱸ ᱜᱮ ᱩᱱ ᱫᱤᱱ ᱠᱚ ᱦᱮᱡ ᱟᱠᱟᱱ ᱜᱮᱭᱟ ᱠᱚ, ᱥᱮᱱ ᱟᱠᱟᱱ ᱜᱮᱭᱟ ᱠᱚ, ᱠᱷᱟᱹᱞᱤ ᱢᱤᱫᱴᱮᱡ ᱡᱤᱱᱤᱥ ᱱᱤᱭᱟᱹ ᱩᱭᱦᱟᱹᱨ ᱛᱮ, ᱜᱩᱨᱩᱣᱟᱜ ᱦᱚᱨ ᱰᱟᱦᱟᱨ ᱫᱚ ᱟᱹᱰᱤ ᱜᱟᱱᱟ᱾ ᱜᱩᱨᱩ ᱠᱚ ᱜᱩᱨᱩ ᱠᱟᱱᱟᱭ, ᱜᱩᱨᱩ ᱜᱚᱢᱠᱮ ᱠᱟᱱᱟᱭ᱾ ᱜᱩᱨᱩ ᱜᱚᱢᱠᱮ ᱦᱤᱥᱟᱹᱵ ᱛᱮ ᱢᱤᱫᱴᱤᱡ ᱦᱚᱨ ᱜᱮᱠᱚ ᱧᱮᱞ ᱧᱟᱢ ᱠᱟᱱᱟ, ᱱᱚᱰᱮ ᱥᱯᱤᱨᱤᱪᱩᱣᱟᱞ ᱜᱩᱨᱩ᱾ ᱟᱨ ᱥᱯᱤᱨᱤᱪᱩᱣᱟᱞ ᱜᱩᱨᱩ ᱛᱮ ᱡᱟᱦᱟᱸᱭ ᱟᱵᱚ ᱥᱟᱶᱛᱟ ᱨᱮ ᱟᱹᱰᱤᱜᱟᱱ ᱯᱟᱹᱨᱤᱥ ᱢᱮᱱᱟᱜᱼᱟ, ᱦᱩᱭ ᱫᱟᱲᱮᱭᱟᱜᱼᱟ ᱞᱚᱴᱚᱢ ᱟᱠᱟᱱᱟ ᱯᱩᱱᱭᱟᱹ ᱯᱟᱹᱨᱤᱥ, ᱩᱱᱠᱩ ᱯᱟᱹᱨᱤᱥ ᱦᱚᱸ ᱯᱟᱪᱷᱮ ᱪᱚᱬᱮ ᱠᱷᱚᱱ ᱥᱚᱨᱮᱱ ᱟᱠᱟᱱᱟᱭ, ᱟᱨ ᱠᱷᱟᱱ ᱜᱚᱸᱰᱣᱟᱨ ᱠᱷᱚᱱᱮ ᱦᱟᱸᱥᱫᱟᱜ ᱟᱠᱟᱱᱟ, ᱚᱱᱠᱟ ᱜᱮ ᱡᱟᱦᱟᱸᱭ ᱞᱮᱵᱮᱞ ᱟᱰᱷᱚ ᱟᱠᱟᱱᱟ ᱠᱚ, ᱚᱱᱠᱟ ᱠᱷᱤᱞᱤ ᱦᱚᱸᱠᱚ ᱚᱫᱚᱞ ᱵᱚᱫᱚᱞ ᱟᱠᱟᱱᱟ, ᱦᱟᱨᱠᱮᱛ ᱥᱟᱥᱮᱛ ᱟᱠᱟᱱᱟ ᱠᱚ᱾ ᱚᱡᱷᱟ ᱥᱚᱠᱷᱟ ᱡᱟᱦᱟᱱ ᱜᱩᱱᱤ ᱥᱟᱵ ᱠᱟᱛᱮᱫ ᱠᱚ ᱞᱟᱸᱜᱟ ᱦᱟᱞᱮ ᱰᱷᱟᱞᱮ ᱪᱟᱵᱟᱭᱮᱱᱟ ᱠᱚ᱾ ᱩᱱᱠᱩ ᱦᱚᱲ, ᱩᱱᱠᱩ ᱜᱮ ᱚᱠᱟ ᱞᱮᱠᱟ ᱛᱮᱠᱚ ᱫᱤᱥᱟᱹ ᱟᱠᱟᱱᱟ, ᱦᱩᱭ ᱫᱟᱲᱮᱭᱟᱜᱼᱟ ᱵᱚᱸᱜᱟ ᱫᱟᱲᱮ ᱛᱮᱜᱮ ᱪᱚᱝ᱾ ᱛᱮᱦᱮᱧ ᱜᱩᱨᱩ ᱜᱚᱢᱠᱮ ᱵᱩᱠᱟᱹ ᱛᱚᱯᱟ ᱴᱷᱟᱶ ᱨᱮ ᱥᱚᱦᱚᱨ ᱥᱮᱴᱮᱨ ᱟᱠᱟᱱᱟ ᱠᱚ᱾ ᱚᱱᱠᱟᱛᱮ ᱤᱧ ᱫᱚ ᱵᱟᱹᱧ ᱥᱟᱯᱲᱟᱣ ᱞᱮᱱᱟ, ᱱᱚᱣᱟ ᱴᱨᱟᱥᱴ ᱵᱮᱱᱟᱣ ᱞᱟᱹᱜᱤᱫ ᱜᱤᱧ ᱛᱟᱦᱮᱸ ᱠᱟᱱᱟ᱾ ᱤᱧ ᱵᱚᱠᱚᱧ ᱜᱮ ᱩᱱᱤ ᱟᱡ ᱫᱤᱥᱚᱢ ᱛᱟᱞᱟ ᱨᱮᱱ ᱜᱮ ᱟᱹᱰᱤ ᱜᱟᱱ ᱚᱱᱠᱟᱱ ᱦᱚᱲᱮ ᱧᱮᱞ ᱠᱮᱫ ᱠᱚᱣᱟ, ᱜᱩᱨᱩ ᱵᱟᱬᱤ ᱮᱢ ᱞᱟᱹᱜᱤᱫ ᱛᱮ ᱞᱟᱠᱪᱟᱨ ᱥᱮᱨᱮᱧ, ᱦᱚᱲ ᱥᱮᱨᱮᱧ ᱟᱨ ᱦᱤᱛᱟᱹᱞ ᱠᱚ ᱠᱚ ᱥᱮᱨᱮᱧ ᱫᱩᱨᱟᱹᱝᱟ᱾ ᱩᱱᱠᱩ ᱥᱟᱵ ᱥᱟᱢᱴᱟᱣ ᱠᱮᱫ ᱠᱚᱛᱮ ᱛᱮᱦᱮᱧᱟᱜ ᱫᱤᱱ ᱨᱮ ᱢᱤᱫᱴᱤᱡ ᱟᱠᱚ ᱤᱧᱟᱹᱜ ᱥᱟᱢᱟᱝ ᱨᱮᱜᱮ ᱤᱧ ᱴᱷᱮᱱ ᱜᱮᱠᱚ ᱞᱟᱹᱭ ᱥᱚᱫᱚᱨ ᱠᱮᱜᱼᱟ, ᱵᱟᱝ, ᱟᱞᱮ ᱢᱤᱫᱴᱤᱡ ᱱᱚᱣᱟ ᱮᱥᱳᱥᱤᱭᱮᱥᱚᱱ ᱞᱮ ᱜᱚᱴᱷᱚᱱ ᱥᱟᱱᱟᱭᱮᱫ ᱞᱮᱭᱟ᱾ ᱚᱱᱟ ᱮᱥᱳᱥᱤᱭᱮᱥᱚᱱ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱟᱨᱥᱟᱞ ᱢᱟᱰᱣᱟ᱾ ᱟᱫᱚ ᱱᱚᱣᱟ ᱚᱱᱟ ᱯᱮ ᱨᱚᱲᱮᱜᱼᱟ, ᱠᱚᱨᱟᱣ ᱥᱟᱱᱟᱭᱮᱫ ᱯᱮᱭᱟ, ᱱᱚᱰᱮ ᱴᱨᱟᱥᱴ ᱵᱮᱱᱟᱣ ᱨᱮᱱᱟᱜ ᱢᱮᱱᱟᱜᱼᱟ, ᱴᱷᱤᱠ ᱜᱮᱭᱟ, ᱟᱯᱮ ᱡᱟᱦᱟᱸ ᱯᱮ ᱠᱚᱨᱟᱣᱮᱜᱼᱟ, ᱢᱤᱫᱴᱤᱡ ᱠᱟᱹᱴᱩᱵ ᱟᱯᱮ ᱯᱮ ᱪᱷᱩᱴᱟᱹᱣ ᱟᱠᱟᱱᱟ, ᱚᱱᱟᱧ ᱥᱟᱨᱦᱟᱣ ᱯᱮᱭᱟ᱾ ᱤᱠᱷᱟᱹᱱ ᱱᱚᱰᱮ ᱫᱚ ᱢᱟᱭᱟᱝ ᱡᱚᱨᱚ ᱛᱤᱥ ᱨᱮᱦᱚᱸ ᱵᱟᱭ ᱮᱞᱟᱜᱼᱟ᱾ ᱱᱤᱛᱚᱜᱟᱜ ᱡᱩᱜᱽ ᱨᱮ ᱡᱟᱦᱟᱸ ᱜᱚᱨᱚᱡᱽ ᱛᱮ ᱜᱩᱨᱩ ᱜᱚᱢᱠᱮ ᱴᱷᱮᱱ ᱡᱤᱣᱤᱫ ᱡᱤᱵᱚᱱ ᱨᱮ ᱟᱡ ᱡᱟᱦᱟᱸ ᱞᱮ ᱮᱢᱟᱭ ᱠᱟᱱ ᱛᱟᱦᱮᱸᱫ, ᱚᱱᱟ ᱨᱮᱱᱟᱜ ᱟᱯᱮ ᱠᱩᱲᱟᱹᱣᱮᱫᱼᱟ ᱯᱮ, ᱮᱢᱮᱫᱼᱟ ᱯᱮ, ᱡᱩᱜᱽ ᱡᱟᱹᱱᱤᱡ ᱵᱚᱫᱚᱞ ᱫᱟᱲᱮᱭᱟᱜᱼᱟ, ᱥᱚᱢᱚᱭ ᱡᱟᱹᱱᱤᱡ ᱟᱵᱚ ᱟᱞᱚ ᱠᱚ ᱵᱚᱭᱟᱱ ᱵᱚᱱ ᱢᱟ᱾ ᱚᱱᱟ ᱦᱤᱥᱟᱹᱵ ᱛᱮ ᱱᱚᱣᱟ ᱡᱮ ᱛᱮᱦᱮᱧᱟᱜ ᱫᱤᱱ ᱨᱮ ᱟᱵᱚ ᱫᱩᱱᱤᱭᱟᱹ ᱛᱟᱞᱟᱨᱮ ᱟᱹᱰᱤᱜᱟᱱ ᱟᱹᱰᱤ ᱠᱚᱢᱮᱱᱴ ᱠᱚ ᱨᱟᱠᱟᱵᱚᱜ ᱠᱟᱱ ᱜᱮᱭᱟ ᱡᱮ ᱱᱚᱰᱮ ᱫᱚ ᱯᱟᱞᱮᱱ ᱪᱚᱝ ᱯᱟᱛᱮ ᱠᱟᱱᱟ, ᱯᱟᱞᱮᱱ ᱱᱚᱰᱮ ᱫᱚ ᱦᱤᱱᱫᱩ ᱫᱷᱚᱨᱚᱢ ᱠᱚ ᱯᱨᱚᱪᱟᱨᱮᱜᱼᱟ᱾ ᱚᱱᱠᱟᱱᱟᱜ ᱫᱚ ᱦᱩᱭᱟᱹ ᱦᱩᱭᱟᱹ ᱵᱟᱝ ᱠᱟᱱᱟ᱾ ᱱᱚᱰᱮ ᱫᱚ ᱜᱩᱨᱩ ᱵᱟᱬᱤ ᱵᱟᱲᱟᱭ ᱞᱟᱹᱜᱤᱫ ᱛᱮᱠᱚ ᱥᱮᱴᱮᱨᱚᱜ ᱠᱟᱱᱟ᱾ ᱟᱨ ᱜᱩᱨᱩ ᱜᱚᱨᱚᱡᱟᱱ ᱦᱚᱲ ᱠᱚᱜᱮ ᱢᱮᱠᱥᱤᱢᱟᱢ ᱱᱚᱰᱮ ᱠᱚ ᱥᱮᱴᱮᱨᱚᱜ ᱠᱟᱱᱟ᱾ ᱟᱨ ᱛᱮᱦᱮᱧᱟᱜ ᱫᱤᱱ ᱨᱮ ᱱᱚᱰᱮ ᱚᱞ ᱪᱤᱠᱤ 100 ᱥᱮᱨᱢᱟᱭ ᱞᱮᱵᱮᱫ ᱠᱮᱜᱼᱟ᱾ ᱟᱨ ᱚᱞ ᱪᱤᱠᱤ ᱪᱮᱫ ᱞᱮᱠᱟᱛᱮ ᱦᱟᱨᱟᱜᱼᱟ, ᱱᱩᱭ ᱴᱨᱟᱥᱴ ᱮ ᱥᱟᱢᱵᱲᱟᱣᱮᱫᱼᱟᱭ᱾ ᱵᱟᱹᱭ ᱵᱟᱹᱭ ᱛᱮ KG two PG ᱞᱟᱹᱜᱤᱫ ᱟᱡᱟᱜ ᱯᱟᱨᱥᱚᱱᱟᱞ ᱨᱮᱥᱤᱰᱮᱱᱥᱤᱭᱟᱞ ᱥᱠᱩᱞ ᱞᱟᱹᱜᱤᱫ ᱮ ᱪᱷᱩᱴᱟᱹᱜ ᱠᱟᱱᱟ᱾ ᱟᱨ ᱡᱟᱦᱟᱸ ᱜᱮ ᱮᱪᱤᱵᱷ ᱟᱠᱟᱫ ᱱᱩᱭ ᱴᱨᱟᱥᱴ ᱢᱟᱫᱽᱫᱷᱚᱢ ᱛᱮᱜᱮ, ᱱᱚᱰᱮ ᱱᱚᱣᱟ 100 ᱥᱮᱨᱢᱟ ᱵᱷᱤᱛᱨᱤ ᱨᱮᱜᱮ ᱱᱚᱣᱟ ᱯᱨᱳᱜᱨᱟᱢ ᱞᱟᱹᱜᱤᱫ ᱛᱮ 4 ᱠᱳᱴᱤ 83 ᱞᱚᱠᱠᱷᱚ ᱴᱟᱠᱟ ᱛᱮ ᱱᱚᱣᱟ ᱯᱨᱳᱜᱨᱟᱢ ᱠᱚᱨᱟᱣ ᱞᱮᱜᱼᱟᱹᱧ᱾ ᱟᱨ ᱱᱤᱛᱚᱜᱟᱜ ᱥᱚᱢᱚᱭ ᱨᱮ ᱩᱱᱤ ᱪᱤᱯ ᱢᱤᱱᱤᱥᱴᱟᱨ ᱫᱚ ᱱᱚᱰᱮᱱᱤᱡ ᱡᱟᱦᱟᱸ ᱥᱤᱨᱟᱹ ᱢᱚᱱᱛᱨᱤ, ᱩᱱᱤ 50 ᱠᱳᱴᱤ ᱴᱟᱠᱟᱭ ᱪᱷᱟᱹᱴᱭᱟᱹᱨ ᱟᱠᱟᱫᱼᱟᱭ᱾ ᱱᱚᱣᱟ ᱛᱤᱱ ᱥᱚᱢᱚᱭ ᱮᱰᱦᱚᱠ ᱛᱟᱦᱮᱸ ᱠᱟᱱᱟ, ᱱᱚᱰᱮᱱᱤᱡ ᱡᱟᱦᱟᱸ ᱢᱟᱲᱟᱝ ᱜᱚᱵᱷᱢᱮᱱᱴ ᱛᱟᱦᱮᱸ ᱠᱟᱱᱟ, BJD ᱥᱚᱨᱠᱟᱨ, ᱱᱚᱰᱮ ᱢᱚᱦᱟᱢᱚᱦᱤᱱ ᱮᱰᱦᱚᱠ ᱥᱚᱢᱚᱭ ᱨᱤᱧ ᱟᱹᱜᱩ ᱠᱮᱫᱮ ᱥᱚᱢᱚᱭ ᱨᱮ ᱱᱩᱭ ᱢᱟᱲᱟᱝᱤᱡ ᱥᱚᱨᱠᱟᱨ ᱩᱱᱤ 10 ᱠᱳᱴᱤ ᱴᱟᱠᱟ ᱪᱷᱟᱹᱴᱭᱟᱹᱨ ᱠᱮᱜᱼᱟᱭ᱾ ᱯᱷᱤᱯᱛᱷ ᱥᱚᱪᱤᱵᱽ ᱡᱟᱦᱟᱸ ᱡᱮ VK Pandian ᱠᱚ ᱢᱮᱛᱟᱭᱟ, ᱩᱱᱤ ᱱᱚᱰᱮ ᱨᱮ ᱠᱤᱪᱷᱤ ᱯᱨᱳᱜᱨᱟᱢ ᱠᱮᱜᱼᱟᱭ ᱱᱚᱣᱟ ᱟᱣᱟᱨᱱᱮᱥ ᱮᱢ ᱞᱟᱹᱜᱤᱫ ᱛᱮ ᱡᱮ ᱯᱚᱱᱰᱤᱛ ᱨᱚᱜᱷᱩᱱᱟᱛᱷ ᱢᱩᱨᱢᱩ ᱚᱠᱚᱭ ᱠᱟᱱᱟ ᱟᱨ ᱯᱟᱨᱴᱤ ᱨᱮ ᱪᱮᱫ ᱞᱮᱠᱟ ᱟᱵᱚᱧ ᱞᱤᱰᱤᱝ ᱦᱟᱛᱟᱣᱟ, ᱚᱱᱟ ᱞᱟᱹᱜᱤᱫ 60 ᱞᱚᱠᱠᱷᱚ 96 ᱞᱟᱠᱷ ᱴᱟᱠᱟ, 96 ᱦᱟᱡᱟᱨ ᱮ ᱪᱷᱟᱹᱴᱭᱟᱹᱨ ᱠᱟᱱᱟ᱾ ᱛᱚ ᱢᱚᱴᱟᱢᱩᱴᱤ ᱢᱮᱱᱟᱵᱚᱱ 11 ᱞᱟᱠᱷ, 11 ᱠᱳᱴᱤ ᱴᱟᱠᱟ ᱨᱮᱱᱟᱜ ᱪᱷᱟᱹᱴᱭᱟᱹᱨ ᱟᱠᱟᱱᱟ᱾ ᱚᱱᱟ ᱨᱮᱱᱟᱜ ᱛᱤᱱᱟᱹᱜ ᱜᱟᱱ ᱪᱚᱝ ᱯᱨᱚᱡᱮᱠᱴ ᱤᱧ ᱪᱷᱟᱹᱴᱭᱟᱹᱨ ᱟᱠᱟᱫᱼᱟ, ᱱᱤᱛᱚᱜᱟᱜ ᱥᱚᱢᱚᱭ ᱨᱮ ᱨᱤᱯᱤᱴᱞᱤ ᱪᱟᱹᱞᱩ ᱟᱠᱟᱱᱟ, ᱠᱟᱹᱢᱤᱜ ᱠᱟᱱᱟ᱾ ᱟᱨ ᱢᱟᱲᱟᱝᱤᱡ ᱥᱚᱨᱠᱟᱨ ᱫᱚ ᱱᱤᱛᱚᱜ ᱫᱚ ᱰᱤᱡᱚᱞᱵᱷ ᱮᱱᱟᱭ᱾ ᱱᱟᱣᱟ ᱥᱚᱨᱠᱟᱨ ᱟᱹᱞᱤᱧ ᱡᱟᱦᱟᱸᱭ ᱜᱚᱲᱚᱣᱟᱫ ᱞᱤᱧ ᱛᱟᱦᱮᱱᱟ ᱯᱟᱹᱨᱥᱤ ᱥᱟᱜᱟᱲ ᱨᱮ, ᱱᱚᱣᱟ ᱢᱚᱭᱩᱨᱵᱷᱚᱸᱡᱽ ᱰᱤᱥᱴᱨᱤᱠᱴ ᱡᱟᱠᱟᱛ ᱨᱮᱞᱤᱧ ᱫᱟᱬᱟ ᱞᱮᱜᱼᱟ, ᱟᱹᱞᱤᱧ ᱨᱮᱱ MLA ᱠᱚᱜᱮ ᱟᱨ ᱥᱤᱨᱟᱹ ᱢᱚᱱᱛᱨᱤ, ᱟᱡᱤᱡ ᱢᱤᱥᱮᱥ ᱥᱟᱶ ᱥᱟᱶᱛᱮ ᱵᱟᱨᱭᱟ ᱢᱤᱱᱤᱥᱴᱟᱨ, ᱡᱟᱦᱟᱸ ᱮᱡᱩᱠᱮᱥᱚᱱ ᱢᱤᱱᱤᱥᱴᱟᱨ, ᱱᱚᱝᱠᱟᱱ ᱠᱚ ᱦᱚᱲ ᱦᱮᱡ ᱠᱟᱛᱮ ᱚᱱᱮ ᱥᱟᱨᱟ ᱯᱟᱵᱽᱞᱤᱠ ᱛᱟᱞᱟᱨᱮ, ᱡᱮᱱᱟᱨᱮᱞ ᱠᱚ ᱛᱟᱞᱟᱨᱮ, ᱟᱵᱚ ᱥᱟᱱᱛᱟᱲ ᱛᱟᱞᱟᱨᱮ ᱪᱷᱟᱹᱴᱭᱟᱹᱨ ᱠᱮᱜᱼᱟᱭ᱾ ᱱᱚᱣᱟ ᱜᱩᱨᱩ ᱜᱚᱢᱠᱮᱭᱟᱜ ᱩᱛᱱᱟᱹᱣ ᱨᱟᱠᱟᱵ ᱨᱮᱱᱟᱜ ᱯᱟᱭᱦᱟ ᱦᱟᱨᱟ ᱨᱟᱠᱟᱵ ᱫᱚ 50 ᱠᱳᱴᱤ ᱴᱟᱠᱟᱧ ᱪᱷᱟᱹᱴᱭᱟᱹᱨ ᱠᱟᱱᱟ᱾ ᱛᱚ ᱱᱤᱛᱚᱜᱟᱜ ᱥᱚᱢᱚᱭ ᱨᱮ ᱟᱵᱚ ᱴᱷᱮᱱ ᱱᱚᱝᱠᱟ ᱠᱟᱹᱢᱤ ᱦᱚᱨᱟ ᱪᱟᱹᱞᱩ ᱟᱠᱟᱱᱟ᱾ ᱪᱚᱞᱚ, ᱟᱹᱰᱤ ᱟᱹᱰᱤ ᱥᱟᱨᱦᱟᱣ᱾ ᱟᱨ ᱡᱚᱛᱚ ᱠᱤᱪᱷᱩ ᱜᱟᱱ ᱟᱹᱰᱤ ᱨᱟᱹᱥᱠᱟᱹ ᱟᱨ ᱞᱟᱥᱟᱲᱦᱮᱫ ᱟᱴᱠᱟᱨᱚᱜ ᱠᱟᱱᱟ, ᱡᱟᱦᱟᱸ ᱫᱚ ᱜᱩᱨᱩ ᱜᱚᱢᱠᱮᱭᱟᱜ ᱡᱤᱭᱚᱱ ᱨᱮ ᱟᱸᱥ ᱟᱨ ᱠᱩᱠᱢᱩ ᱛᱟᱦᱮᱸ ᱠᱟᱱᱟ᱾ ᱟᱹᱰᱤᱜᱟᱱ ᱠᱟᱛᱷᱟ ᱜᱮ ᱨᱚᱲ ᱞᱮᱫᱟᱭ, ᱟᱹᱰᱤᱜᱟᱱ ᱜᱮ ᱵᱟᱰᱟᱭ ᱜᱮᱭᱟᱵᱚᱱ᱾ ᱛᱚᱵᱮ ᱧᱮᱞ ᱮᱱᱟ ᱢᱤᱫᱴᱤᱡ ᱱᱚᱣᱟ 100 ᱥᱮᱨᱢᱟ ᱞᱮᱵᱮᱫ ᱛᱤᱭᱳᱜ ᱨᱮᱜᱮ ᱥᱟᱱᱛᱟᱲᱤ ᱯᱟᱹᱨᱥᱤ ᱟᱨ ᱚᱞᱪᱤᱠᱤ ᱟᱹᱰᱤ ᱢᱟᱨᱟᱝ ᱢᱟᱨᱟᱝ ᱦᱩᱫᱟᱹ ᱨᱮ ᱞᱮᱵᱮᱫ ᱛᱤᱭᱳᱜ ᱠᱮᱜᱼᱟᱭ᱾ ᱛᱮᱦᱮᱧ ᱧᱮᱞᱮᱫᱼᱟ ᱵᱚᱱ ᱜᱩᱜᱚᱞ ᱯᱞᱮᱴᱯᱷᱚᱨᱢ ᱨᱮ ᱦᱩᱭᱩᱜ ᱥᱮ ᱵᱟᱝ ᱟᱵᱚ ᱰᱤᱡᱤᱴᱟᱞ ᱵᱚᱱ ᱢᱮᱱᱮᱫ, ᱱᱚᱰᱮ ᱦᱚᱸ ᱟᱹᱰᱤ ᱱᱟᱯᱟᱭ ᱛᱮ ᱚᱞᱪᱤᱠᱤ ᱦᱟᱨᱟ ᱵᱩᱨᱩ ᱞᱟᱦᱟ ᱤᱫᱤᱜ ᱠᱟᱱᱟᱭ᱾ ᱟᱨ ᱱᱚᱣᱟ 100 ᱥᱮᱨᱢᱟ ᱞᱮᱵᱮᱫ ᱛᱤᱭᱳᱜ ᱨᱮᱜᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱜᱚᱢᱠᱮ ᱦᱚᱸ ᱟᱵᱚᱣᱟᱜ ᱡᱟᱱᱟᱢ ᱯᱟᱹᱨᱥᱤ ᱚᱞᱪᱤᱠᱤ ᱛᱮ ᱡᱟᱦᱟᱸ ᱫᱚ ᱟᱹᱠᱤᱱᱟᱜ ᱛᱤ ᱛᱮ ᱟᱵᱚᱣᱟᱜ ᱟᱹᱱ ᱟᱹᱨᱤ ᱪᱮ ᱵᱟᱝ ᱥᱚᱝᱵᱤᱫᱷᱟᱱ ᱦᱚᱸᱠᱤᱱ ᱪᱷᱟᱹᱴᱭᱟᱹᱨ ᱠᱮᱜᱼᱟ᱾ ᱛᱚ ᱱᱚᱣᱟ ᱠᱚ ᱠᱟᱹᱢᱤ ᱧᱮᱞ ᱠᱟᱛᱮ ᱟᱯᱮ ᱴᱨᱟᱥᱴ ᱪᱮ ᱵᱟᱝ ᱟᱯᱮ ᱜᱩᱨᱩ ᱜᱚᱢᱠᱮ ᱢᱟᱦᱚᱞ ᱜᱷᱟᱨᱚᱸᱡᱽ ᱨᱤᱱ ᱜᱟᱬᱟ ᱠᱚ ᱪᱮᱫ ᱞᱮᱠᱟ ᱯᱮ ᱟᱴᱠᱟᱨᱮᱜᱼᱟ? ᱟᱹᱰᱤ ᱨᱟᱹᱥᱠᱟᱹ ᱜᱮ᱾ ᱦᱟᱞᱟᱸᱠᱤ ᱢᱮᱱᱟᱞᱤᱧ, ᱡᱚᱛᱚ ᱡᱟᱭᱜᱟ ᱨᱮᱢᱟ ᱵᱟᱹᱞᱤᱧ ᱥᱚᱫᱚᱨᱚᱜ ᱜᱮᱭᱟ, ᱵᱮᱠ ᱯᱳᱥᱴ ᱠᱟᱹᱢᱤ ᱦᱚᱸ ᱞᱤᱧ ᱪᱟᱹᱞᱩᱭᱮᱫᱼᱟ, ᱡᱟᱦᱟᱸ ᱤᱫᱤᱛᱮ ᱰᱟᱭᱨᱮᱠᱴᱞᱤ ᱫᱚ ᱵᱟᱝ, ᱤᱱᱰᱟᱭᱨᱮᱠᱴᱞᱤ ᱟᱵᱚ ᱱᱚᱣᱟ ᱠᱟᱹᱢᱤ ᱵᱚᱱ ᱪᱷᱩᱴᱟᱹᱣ ᱟᱠᱟᱱᱟ ᱢᱮᱱᱛᱮ ᱦᱩᱫᱟᱹ ᱨᱮ ᱡᱟᱦᱟᱸᱭ ᱢᱟᱹᱱ ᱢᱟᱹᱪᱤ ᱨᱮ ᱫᱩᱲᱩᱵ ᱟᱠᱟᱱᱟ ᱠᱚ, ᱟᱵᱚ ᱚᱸᱰᱮ ᱡᱩᱫᱤ ᱟᱭ ᱠᱚᱱᱴᱟᱠᱴ ᱦᱩᱭᱩᱜ ᱠᱟᱱᱟ, ᱥᱤᱭᱳᱨ ᱜᱩᱨᱩ ᱜᱚᱢᱠᱮ ᱠᱚ ᱧᱮᱞ ᱧᱟᱢᱮ ᱠᱟᱱᱟ᱾ ᱟᱨ ᱜᱩᱨᱩ ᱜᱚᱢᱠᱮᱭᱟᱜ ᱠᱟᱹᱢᱤ ᱢᱟᱲᱟᱝ ᱥᱮᱫ ᱯᱟᱥᱟᱲ ᱵᱟᱝᱠᱷᱟᱱ ᱞᱟᱦᱟ ᱞᱟᱹᱜᱤᱫ ᱛᱮ ᱟᱹᱰᱤᱜᱟᱱ ᱦᱚᱨᱟ ᱟᱵᱚ ᱤᱱᱴᱮᱞᱮᱠᱪᱩᱣᱟᱞ ᱜᱨᱩᱯ ᱦᱩᱭᱩᱜ ᱠᱟᱱᱟ, ᱯᱚᱞᱤᱴᱤᱠᱟᱞ ᱦᱚᱲ, ᱱᱚᱱ ᱯᱚᱞᱤᱴᱤᱠᱟᱞ ᱦᱚᱲ ᱱᱚᱣᱟ ᱨᱮ ᱡᱚᱜᱚ ᱨᱮ ᱢᱮᱱᱟᱜ ᱟᱠᱟᱫ ᱠᱚᱜᱮᱭᱟ᱾ ᱟᱨ ᱱᱚᱝᱠᱟ ᱜᱮ ᱟᱨᱦᱚᱸ ᱥᱮᱨᱢᱟ ᱠᱮ ᱥᱮᱨᱢᱟ ᱦᱩᱭᱩᱜ ᱜᱮᱭᱟ᱾ ᱦᱟᱯᱮᱱ ᱫᱤᱱ ᱨᱮ ᱟᱵᱚ ᱥᱳᱥᱟᱭᱴᱤ ᱪᱮᱫ ᱪᱮᱫ ᱠᱚ ᱠᱷᱚᱡᱚᱜ ᱠᱟᱱᱟᱭ, ᱢᱤᱫᱴᱤᱡ ᱜᱚᱵᱷᱢᱮᱱᱴ ᱟᱹᱱ ᱟᱹᱨᱤ ᱨᱮ ᱡᱟᱦᱟᱸ ᱞᱮᱠᱟ ᱛᱟᱲᱟᱢ ᱟᱠᱟᱫᱼᱟᱭ, ᱱᱤᱛᱚᱜᱟᱜ ᱥᱚᱢᱚᱭ ᱨᱮ ᱱᱚᱰᱮ ᱟᱹᱞᱤᱧ ᱞᱤᱧ ᱪᱟᱦᱟᱣᱮᱫᱼᱟ, ᱟᱵᱚ Santali Language and Cultural Research Centre ᱞᱤᱧ ᱪᱷᱟᱹᱴᱭᱟᱹᱨ ᱥᱟᱱᱟᱭᱮᱫ ᱞᱤᱧᱟ᱾ ᱟᱨ ᱚᱱᱟ ᱥᱟᱶᱛᱮ ᱱᱚᱰᱮ ᱡᱟᱦᱟᱸ ᱟᱵᱚ ᱢᱮᱰᱤᱴᱮᱥᱚᱱ, ᱡᱟᱦᱟᱸ ᱜᱩᱨᱩ ᱢᱟᱱᱮ ᱥᱯᱤᱨᱤᱪᱩᱣᱟᱞ ᱜᱩᱨᱩ ᱢᱮᱱᱛᱮ ᱠᱚ ᱩᱭᱦᱟᱹᱨᱮ ᱠᱟᱱᱟ, ᱛᱚ ᱩᱱᱤ ᱵᱷᱤᱛᱨᱤ ᱨᱮ, ᱩᱱᱤ ᱥᱟᱶ ᱛᱩᱞᱩᱡᱚᱜ ᱞᱟᱹᱜᱤᱫ ᱢᱤᱫᱴᱤᱡ ᱢᱮᱰᱤᱴᱮᱥᱚᱱ ᱥᱮᱱᱴᱟᱨ ᱦᱚᱞ ᱞᱤᱧ ᱢᱚᱱᱮ ᱟᱠᱟᱫᱼᱟ᱾ ᱚᱱᱠᱟᱜᱮ ᱰᱤᱡᱤᱴᱟᱞ ᱞᱟᱭᱵᱨᱮᱨᱤ ᱥᱮᱫᱟᱜ ᱦᱚᱸ ᱢᱚᱱ ᱫᱟᱲᱮᱭᱟᱜᱼᱟᱭ, ᱡᱮᱢᱚᱱ IAS ᱠᱚ, UPSC, ᱟᱨ ᱵᱟᱝ ᱱᱚᱣᱟ OPSC, JPSC, ᱚᱱᱟ ᱨᱮᱱᱟᱝ ᱢᱮᱱ ᱟᱵᱚᱣᱟᱜ ᱴᱤᱭᱩᱴᱳᱨᱤᱭᱟᱞ ᱮᱰᱩᱠᱮᱥᱚᱱ ᱵᱚᱱ ᱮᱢ ᱫᱟᱲᱮᱭᱟᱠᱚ ᱠᱟᱱᱟ, ᱚᱱᱠᱟᱱᱟᱜ ᱤᱱᱥᱴᱤᱴᱤᱭᱩᱴ ᱨᱮᱱᱟᱜ ᱵᱚᱱ ᱢᱚᱱᱮ ᱟᱠᱟᱫᱼᱟ᱾ ᱟᱨᱦᱚᱸ ᱚᱠᱟ ᱠᱚ ᱪᱮᱫ ᱵᱚᱱ ᱩᱭᱦᱟᱹᱨᱮᱜᱼᱟ, ᱟᱵᱚ ᱴᱨᱟᱥᱴ ᱥᱟᱶ ᱵᱚᱱ ᱡᱳᱜᱟᱡᱳᱜᱽ ᱢᱟ, ᱱᱤᱦᱟᱹᱛᱤ ᱟᱵᱚ ᱢᱟᱲᱟᱝ ᱥᱮᱫ ᱦᱚᱨ ᱵᱚᱱ ᱚᱨ ᱤᱫᱤᱭᱟ᱾ ᱱᱤᱱᱟᱹᱜ ᱟᱨᱦᱚᱸ ᱱᱚᱣᱟ ᱛᱟᱞᱟᱨᱤᱧ ᱨᱚᱲ ᱠᱟᱜ ᱠᱟᱱᱟ, ᱵᱟᱨᱤᱯᱚᱫᱟ ᱨᱮᱱᱟᱝ ᱡᱟᱦᱟᱸ ᱢᱤᱫᱴᱤᱡ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱨᱮ ᱢᱮᱱᱟᱜᱼᱟ, ᱚᱸᱰᱮᱱᱟᱜ ᱚᱵᱚᱥᱛᱷᱟ, ᱚᱸᱰᱮᱱᱟᱜ ᱥᱴᱮᱪᱩ ᱡᱟᱦᱟᱸ ᱵᱮᱱᱟᱣ ᱞᱮᱱᱟ, ᱚᱱᱟ ᱤᱭᱟᱹᱨᱮ, ᱢᱮᱰᱤᱠᱮᱞ ᱦᱚᱥᱯᱤᱴᱟᱞ ᱨᱮ, ᱚᱱᱟ ᱨᱤᱯᱞᱮᱥᱢᱮᱱᱴ ᱠᱟᱛᱮᱫ ᱵᱨᱚᱧᱡᱽ ᱨᱮᱱᱟᱝ ᱥᱴᱮᱪᱩ ᱯᱮᱭᱟ ᱡᱟᱭᱜᱟ ᱨᱮ ᱚᱱᱟ ᱥᱴᱟᱵᱞᱚᱜᱼᱟ ᱢᱮᱱᱛᱮ ᱜᱚᱵᱷᱢᱮᱱᱴ ᱴᱷᱮᱱ ᱵᱚᱱ ᱨᱤᱠᱩᱭᱮᱥᱴ ᱞᱮᱫᱟ, ᱚᱱᱟ ᱨᱮᱠᱚᱢᱮᱱᱰᱚᱜ ᱠᱟᱱᱟ᱾ ᱟᱨ ᱫᱚᱥᱟᱨ ᱦᱩᱭᱩᱜ ᱠᱟᱱᱟ, ᱱᱚᱜᱼᱚᱭ ᱡᱮ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱢᱮᱱᱟᱜᱼᱟ, ᱥᱴᱮᱪᱩ ᱢᱟ ᱵᱮᱱᱟᱣᱮᱱ ᱜᱮᱭᱟ᱾ ᱥᱨᱤᱨᱟᱢ ᱪᱚᱸᱫᱽᱨᱚ ᱵᱷᱚᱸᱡᱽᱫᱮᱣ ᱤᱭᱩᱱᱤᱵᱷᱟᱨᱥᱤᱴᱤ ᱡᱟᱦᱟᱸ ᱵᱮᱱᱟᱣ ᱟᱠᱟᱱ, ᱚᱸᱰᱮ ᱥᱟᱱᱛᱟᱲ ᱰᱤᱯᱟᱨᱴᱢᱮᱱᱴ ᱢᱮᱱᱟᱜᱼᱟ᱾ ᱚᱱᱟ ᱥᱟᱱᱛᱟᱲ ᱰᱤᱯᱟᱨᱴᱢᱮᱱᱴ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ 100 ᱥᱮᱨᱢᱟ ᱵᱷᱤᱛᱨᱤ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱮᱭᱟᱨ ᱵᱮᱱᱟᱣ ᱢᱮᱱᱛᱮ ᱡᱟᱦᱟᱸ ᱨᱤᱠᱩᱭᱮᱥᱴ ᱠᱚ ᱫᱚᱦᱚ ᱞᱮᱫᱼᱟ, ᱚᱱᱟ ᱦᱚᱸ ᱯᱩᱨᱟᱹ ᱥᱟᱠᱥᱮᱥ ᱟᱠᱟᱱᱟ᱾ ᱮᱨᱟᱣᱩᱱᱰ ᱢᱤᱫᱴᱤᱡ ᱪᱮᱭᱟᱨ, ᱡᱮᱢᱚᱱ ᱯᱚᱱᱰᱤᱛ ᱨᱚᱜᱷᱩᱱᱟᱛᱷ ᱢᱩᱨᱢᱩᱣᱟᱜ ᱪᱮᱭᱟᱨ ᱞᱟᱹᱜᱤᱫ ᱛᱮ ᱡᱟᱦᱟᱸ ᱯᱷᱟᱱᱰ ᱠᱨᱤᱭᱮᱴᱚᱜᱼᱟ, ᱚᱱᱟ ᱫᱚ 500 ᱠᱨᱳᱨ ᱛᱮ ᱢᱤᱫᱴᱤᱡ ᱟᱹᱵᱤᱱ ᱪᱮᱭᱟᱨ ᱵᱤᱱ ᱵᱟᱹᱭᱥᱟᱹᱣ ᱫᱟᱲᱮᱭᱟᱜᱼᱟ᱾ ᱟᱨ ᱚᱱᱟ ᱫᱚ ᱚᱞᱨᱮᱰᱤ 98% ᱥᱟᱠᱥᱮᱥ ᱟᱠᱟᱱᱟ᱾ ᱦᱩᱭ ᱫᱟᱲᱮᱭᱟᱜᱼᱟ ᱠᱟᱞᱚᱢ ᱠᱷᱚᱱ ᱫᱚ ᱟᱵᱚ ᱚᱱᱟ ᱦᱚᱸᱵᱚᱱ ᱥᱟᱠᱥᱮᱥ᱾ ᱪᱚᱞᱚ, ᱟᱹᱰᱤ ᱟᱹᱰᱤ ᱥᱟᱨᱦᱟᱣ᱾ ᱟᱸᱡᱚᱢ ᱠᱮᱜᱼᱟ ᱵᱚᱱ ᱜᱩᱨᱩ ᱜᱚᱢᱠᱮ ᱢᱟᱨᱟᱝ ᱜᱚᱲᱚᱢ᱾